ᱨᱟᱡᱮᱱᱫᱚᱨ ᱥᱚᱨᱮᱱ᱾ ᱦᱟᱹᱴᱤᱭᱟᱹ ᱴᱟᱺᱰᱤ ᱥᱮᱫ ᱨᱮ ᱟᱹᱲᱤᱥ ᱵᱟᱲᱟᱭᱮᱫ ᱛᱟᱦᱮᱸᱫ ᱠᱚ ᱠᱟᱹᱢᱩ᱾ ᱟᱫᱚ ᱠᱟᱹᱢᱩ ᱟᱸᱡᱚᱢ ᱛᱮᱧ ᱫᱟᱹᱲ ᱩᱰᱩᱠ ᱮᱱᱟ᱾ ᱚᱱᱛᱮ ᱨᱤᱧ ᱠᱩᱞᱤᱭᱮᱫ ᱠᱚᱣᱟ, "ᱚᱠᱚᱭ ᱪᱤᱠᱟᱹᱭᱮᱱᱟ? ᱚᱠᱚᱭ ᱠᱟᱱᱟ ᱠᱚ ᱚᱸᱰᱮ? ᱪᱮᱫ ᱞᱟᱹᱜᱤᱫ ᱠᱚ ᱡᱟᱨᱣᱟ ᱟᱠᱟᱱᱟ?" ᱟᱫᱚ ᱠᱚ ᱢᱤᱛᱟᱹᱧ ᱠᱟᱱᱟ, "ᱚᱠᱚᱭ ᱠᱟᱱ ᱪᱚᱭ ᱚᱸᱰᱮ ᱠᱚ ᱵᱚᱞᱮ ᱜᱤᱛᱤᱡ ᱟᱠᱟᱱᱟᱭ, ᱵᱮᱦᱩᱸᱥ ᱜᱮ, ᱢᱟᱭᱟᱝ ᱠᱟᱱᱟᱭ ᱢᱚᱪᱟ ᱠᱚᱨᱮ, ᱚᱠᱚᱭ ᱠᱟᱱ ᱪᱚᱭ?" ᱫᱟᱹᱲ ᱤᱫᱤ ᱠᱤᱫᱟᱹᱧ, ᱧᱮᱞ ᱠᱤᱫᱟᱹᱧ ᱤᱧ ᱨᱮᱱ ᱡᱩᱨᱤ ᱠᱟᱱᱟᱭ᱾ ᱛᱚᱵᱮ ᱵᱮᱦᱩᱸᱥ ᱜᱤᱧ ᱧᱟᱢ ᱠᱮᱫᱮ ᱠᱷᱟᱱ ᱟᱠ ᱵᱟᱠ ᱤᱧ ᱜᱟᱹᱰᱤ ᱦᱚᱪᱚ ᱠᱮᱫ ᱠᱚᱣᱟ ᱟᱨ ᱡᱟᱢᱟ ᱦᱚᱥᱯᱤᱴᱟᱞ ᱤᱧ ᱟᱹᱜᱩ ᱠᱮᱫᱮᱭᱟ᱾ ᱡᱟᱢᱟ ᱦᱚᱥᱯᱤᱴᱟᱞ ᱨᱮ ᱟᱹᱜᱩ ᱠᱟᱛᱮᱫ ᱠᱚ ᱢᱮᱛᱟᱣᱫᱤᱧᱟ, "ᱱᱚᱰᱮ ᱫᱚ ᱢᱤᱫᱴᱮᱡ ᱥᱩᱭ ᱞᱮ ᱮᱢᱟᱭ ᱠᱟᱱᱟ ᱟᱨ ᱞᱮ ᱨᱮᱯᱷᱟᱨ ᱫᱮ ᱠᱟᱱᱟ ᱫᱩᱢᱠᱟ ᱤᱫᱤᱭᱮ᱾" ᱫᱩᱢᱠᱟᱧ ᱟᱹᱜᱩ ᱠᱮᱫᱮᱭᱟ, ᱟᱫᱷᱟ ᱦᱚᱨ ᱨᱮ ᱦᱳᱥ ᱦᱮᱡ ᱮᱱ ᱛᱟᱭᱟ᱾ ᱟᱫᱷᱟ ᱦᱚᱨ ᱨᱮ ᱦᱳᱥ ᱦᱮᱡ ᱮᱱ ᱛᱟᱭᱟ, ᱟᱫᱚᱧ ᱠᱩᱞᱤᱭᱮᱫᱮ ᱠᱟᱱᱟ, "ᱚᱠᱚᱭ ᱪᱤᱠᱟᱹ ᱠᱮᱫ ᱢᱮᱭᱟ?" ᱟᱫᱚᱭ ᱢᱮᱱᱫᱟ, "ᱯᱨᱚᱢᱳᱫ ᱨᱮᱱ ᱠᱟᱹᱴᱤᱡ ᱠᱚᱲᱟ ᱜᱟᱹᱰᱤ ᱪᱟᱞᱟᱣ ᱵᱟᱲᱟᱭ, ᱩᱱᱤᱭᱮ ᱫᱟᱞ ᱠᱤᱫᱤᱧᱟ᱾" ᱤᱱᱟᱹᱜᱤᱧ ᱠᱩᱞᱤ ᱠᱮᱫᱮᱭᱟ ᱟᱨ ᱱᱚᱰᱮ ᱦᱮᱡ ᱛᱤᱭᱟᱹᱜ ᱠᱟᱛᱮ ᱠᱚ ᱨᱟᱱ ᱵᱟᱲᱟ ᱠᱮᱫᱮᱭᱟ ᱠᱚ, ᱢᱮᱱ ᱠᱮᱫᱟ ᱠᱚ, "ᱦᱟᱞᱠᱟ ᱯᱷᱩᱞᱠᱟ ᱪᱳᱴ ᱠᱟᱱᱟ, ᱡᱟᱹᱥᱛᱤ ᱫᱚ ᱵᱟᱝ, ᱫᱚᱦᱚ ᱠᱷᱟᱡ ᱮᱢ ᱫᱚᱦᱚᱭᱟ, ᱨᱩᱣᱟᱹᱲ ᱫᱟᱲᱮ ᱦᱩᱭᱩᱜᱼᱟ᱾" ᱥᱤᱴᱤ ᱥᱠᱮᱱᱤᱝ ᱞᱟᱹᱜᱤᱫ ᱟᱫᱮᱨ ᱦᱚᱸᱧ ᱟᱫᱮᱨ ᱠᱮᱫᱮᱭᱟ ᱟᱨ ᱠᱚ ᱢᱮᱱᱫᱟ ᱥᱟᱦᱮᱫ ᱪᱟᱵᱟᱭᱮᱱ ᱛᱟᱭᱟ᱾ ᱟᱯᱮ ᱜᱮ ᱤᱧ ᱨᱮᱱ ᱜᱚᱲᱚ, ᱤᱧ ᱨᱮᱱ ᱠᱷᱩᱱᱤ ᱫᱚ ᱟᱯᱮ ᱜᱮ ᱤᱫᱤ ᱥᱮᱴᱮᱨ ᱠᱟᱹᱧ ᱯᱮ᱾ ᱚᱠᱚᱭ ᱦᱚᱸ ᱵᱟᱹᱱᱩᱜ ᱠᱚᱛᱤᱧᱟ᱾ ᱠᱟᱹᱴᱤᱡ ᱠᱟᱹᱴᱤᱡ ᱵᱟᱨᱭᱟ ᱜᱤᱫᱽᱨᱟᱹ ᱢᱮᱱᱟᱜ ᱠᱤᱱ ᱛᱟᱹᱞᱤᱧᱟ ᱟᱨ ᱤᱧ ᱨᱮᱱ ᱵᱩᱲᱦᱤ ᱦᱟᱱᱦᱟᱨ ᱜᱚᱜᱚ ᱢᱮᱱᱟᱭ ᱛᱤᱧᱟ ᱟᱨ ᱚᱠᱚᱭ ᱦᱚᱸ ᱵᱟᱹᱱᱩᱜ ᱠᱚᱛᱤᱧᱟ᱾ ᱟᱯᱮ ᱠᱚ ᱜᱚᱲᱚᱣᱟᱹᱧ ᱯᱮ᱾ ᱤᱱᱟᱹ ᱜᱮ ᱞᱟᱹᱭ ᱟᱹᱫᱤᱧᱟ, ᱤᱱᱟᱹ ᱠᱷᱚᱡ ᱵᱟᱫ ᱫᱚ ᱪᱮᱫ ᱦᱚᱸ ᱵᱟᱹᱞᱤᱧ ᱜᱟᱞᱢᱟᱨᱟᱣ ᱞᱮᱫᱟ᱾ ᱚᱸᱰᱮ ᱠᱷᱚᱡ ᱠᱚ ᱢᱤᱛᱟᱹᱧ ᱠᱟᱱᱟ, "ᱟᱢ ᱫᱚ ᱵᱟᱨᱦᱮ ᱩᱰᱩᱠᱚᱜ ᱢᱮ᱾"